ᱥᱟᱱᱟᱢ ᱠᱚᱧ ᱥᱟᱹᱜᱩᱱ ᱫᱟᱨᱟᱢᱮᱫ ᱯᱮᱭᱟ ᱵᱮᱱᱴᱮᱠ ᱪᱮᱱᱮᱞ ᱛᱮ᱾ ᱛᱚᱵᱮ ᱛᱮᱦᱮᱧ ᱫᱚ ᱤᱭᱩᱴᱤᱭᱩᱵᱽ ᱨᱮ A to Z setting ᱤᱧ ᱞᱟᱹᱭ ᱟᱯᱮ ᱠᱟᱱᱟ, ᱚᱠᱟ ᱞᱮᱠᱟ ᱯᱮ ᱠᱟᱥᱴᱚᱢᱟᱭᱤᱡᱟ᱾ ᱛᱚᱵᱮ ᱫᱮᱞᱟ ᱵᱚᱱ ᱪᱟᱞᱟᱣ ᱞᱮᱱ ᱜᱮ᱾ ᱱᱚᱜᱼᱚᱭ ᱯᱮ ᱧᱮᱞᱮᱫ ᱜᱮᱭᱟ ᱱᱚᱣᱟ ᱵᱷᱤᱰᱤᱭᱳ, ᱱᱚᱜᱼᱚᱭ ᱯᱮ ᱧᱮᱞᱮᱫ ᱜᱮᱭᱟ᱾ ᱱᱚᱜᱼᱚᱭ ᱯᱮ ᱧᱮᱞᱮᱫ ᱜᱮᱭᱟ, ᱱᱚᱜᱼᱚ ᱱᱚᱣᱟ ᱠᱚ ᱢᱮᱱᱟᱜᱼᱟ᱾ ᱱᱚᱣᱟ ᱫᱚ ᱮᱠᱥᱮᱥᱤᱵᱤᱞᱤᱴᱤ ᱠᱚᱱᱴᱨᱳᱞ ᱤᱭᱟᱹ ᱠᱟᱱᱟ, ᱚᱱᱟᱛᱮ ᱱᱚᱣᱟ ᱠᱚ, ᱱᱚᱣᱟ ᱱᱮᱠᱥᱴ ᱚᱯᱥᱚᱱ ᱢᱮᱱᱟᱜᱼᱟ, ᱱᱚᱰᱮ ᱯᱞᱮ ᱵᱚᱴᱚᱱ ᱱᱚᱣᱟ ᱢᱮᱱᱟᱜᱼᱟ, ᱱᱚᱰᱮ ᱨᱤᱯᱷᱨᱮᱥ ᱦᱚᱸ ᱨᱤᱯᱷᱨᱮᱥᱚᱜᱼᱟ᱾ ᱱᱚᱰᱮ ᱱᱚᱣᱟ ᱦᱩᱭᱩᱜ ᱠᱟᱱᱟ auto play, auto play is on, ᱱᱚᱰᱮ ᱯᱮ ᱚᱯᱷ ᱫᱟᱲᱮᱭᱟᱜᱼᱟ᱾ ᱱᱚᱣᱟ ᱠᱮᱯᱥᱚᱱ, ᱵᱷᱤᱰᱤᱭᱳ ᱨᱮ ᱢᱤᱫᱴᱟᱝ ᱥᱟᱵ ᱴᱟᱭᱴᱮᱞ ᱤᱝᱞᱤᱥ ᱛᱮ ᱡᱟᱦᱟᱸ ᱢᱤᱫᱴᱟᱝ ᱛᱟᱦᱮᱸ ᱠᱚᱜᱼᱟ ᱠᱮᱯᱥᱚᱱ᱾ ᱱᱚᱜᱼᱚ ᱱᱚᱰᱮ ᱯᱮ ᱧᱮᱞᱮᱫᱼᱟ ᱯᱮᱭᱟ ᱰᱚᱴ ᱨᱮ, ᱱᱚᱰᱮ ᱠᱷᱚᱱ ᱦᱚᱸᱯᱮ ᱠᱟᱥᱴᱚᱢᱟᱭᱤᱡᱽ ᱫᱟᱲᱮᱭᱟᱜᱼᱟ᱾ ᱱᱚᱰᱮ ᱠᱳᱣᱟᱞᱤᱴᱤ, ᱟᱯᱮ ᱡᱩᱫᱤ ᱦᱟᱭ ᱠᱳᱣᱟᱞᱤᱴᱤ ᱵᱷᱤᱰᱤᱭᱳ ᱧᱮᱞ ᱥᱟᱱᱟᱭᱮᱫ ᱯᱮᱭᱟ, ᱮᱱᱠᱷᱟᱱ ᱫᱚ ᱱᱚᱰᱮ ᱠᱷᱚᱱ ᱦᱚᱸᱯᱮ ᱪᱩᱡᱽ ᱫᱟᱲᱮᱭᱟᱜᱼᱟ᱾ ᱱᱚᱰᱮ ᱮᱰᱵᱷᱟᱱᱥ ᱚᱯᱥᱚᱱ ᱯᱮ ᱪᱟᱞᱟᱜᱼᱟ, ᱱᱚᱜᱼᱚᱭ ᱯᱷᱩᱞ HD, ᱱᱚᱣᱟ ᱫᱚ HD quality video ᱯᱮ ᱧᱮᱞ ᱫᱟᱲᱮᱭᱟᱜᱼᱟ᱾ ᱱᱚᱝᱠᱟᱛᱮ ᱱᱚᱣᱟ ᱦᱚᱸᱯᱮ ᱥᱮᱴᱤᱝ ᱫᱟᱲᱮᱭᱟᱜᱼᱟ᱾ ᱢᱟᱱᱮ ᱟᱯᱮ ᱚᱠᱟ ᱠᱳᱣᱟᱞᱤᱴᱤ ᱵᱷᱤᱰᱤᱭᱳ ᱡᱩᱫᱤ ᱱᱚᱰᱮ ᱡᱩᱫᱤ ᱟᱯᱮᱭᱟᱜ ᱞᱳ ᱠᱳᱣᱟᱞᱤᱴᱤ ᱜᱮ ᱧᱮᱞᱚᱜ ᱠᱟᱱᱟ, ᱮᱱᱠᱷᱟᱱ ᱫᱚ ᱱᱚᱰᱮ ᱠᱷᱚᱱ ᱦᱚᱸ ᱦᱟᱭ ᱠᱳᱣᱟᱞᱤᱴᱤ ᱵᱷᱤᱰᱤᱭᱳ ᱯᱮ ᱧᱮᱞ ᱫᱟᱲᱮᱭᱟᱜᱼᱟ᱾ ᱱᱚᱰᱮ ᱠᱷᱚᱱ ᱦᱚᱸ ᱦᱟᱭ ᱠᱳᱣᱟᱞᱤᱴᱤ ᱨᱮᱫᱚ ᱰᱟᱴᱟ ᱟᱹᱰᱤᱜᱟᱱ ᱪᱟᱵᱟᱜᱼᱟ, ᱞᱚᱜᱚᱱ ᱪᱟᱵᱟᱜᱼᱟ᱾ ᱟᱨ ᱱᱚᱣᱟ ᱞᱳ ᱠᱳᱣᱟᱞᱤᱴᱤ ᱨᱮᱫᱚ ᱱᱚᱰᱮ ᱢᱤᱱᱤᱢᱟᱢ ᱯᱮ ᱧᱮᱞ ᱫᱟᱲᱮᱭᱟᱜᱼᱟ 360p᱾ ᱱᱚᱣᱟ ᱞᱤᱧ ᱤᱭᱟᱹ ᱠᱮᱜᱼᱟ ᱱᱚᱣᱟ᱾ ᱟᱨ ᱱᱚᱜᱼᱚ ᱱᱚᱣᱟ ᱦᱚᱸᱯᱮ ᱚᱯᱷ ᱫᱟᱲᱮᱭᱟᱜᱼᱟ, ᱱᱚᱣᱟ ᱮᱠᱥᱮᱥᱤᱵᱤᱞᱤᱴᱤ ᱥᱮᱱᱴᱟᱨ, ᱱᱚᱜᱼᱚ ᱱᱚᱣᱟ ᱠᱚ ᱯᱞᱮ ᱚᱯᱥᱚᱱ ᱠᱚ, ᱱᱚᱣᱟ ᱠᱚᱦᱚᱸ ᱯᱮ ᱵᱟᱭ ᱧᱮᱞᱚᱜᱼᱟ, ᱠᱷᱟᱹᱞᱤ ᱤᱭᱟᱹ ᱥᱩᱢᱩᱝ ᱜᱮ ᱧᱮᱞᱚᱜᱼᱟ᱾ ᱱᱚᱣᱟ ᱦᱚᱸᱯᱮ ᱚᱯᱷ ᱫᱟᱲᱮᱭᱟᱜᱼᱟ᱾ ᱟᱨ ᱢᱤᱫᱴᱟᱝ ᱦᱩᱭᱩᱜ ᱠᱟᱱᱟ ᱵᱷᱤᱰᱤᱭᱳ ᱞᱩᱯ, ᱱᱚᱜᱼᱚᱭ ᱯᱮ ᱧᱮᱞᱮᱫ ᱜᱮᱭᱟ᱾ ᱱᱚᱜᱼᱚᱭ ᱯᱮ ᱧᱮᱞᱮᱫ ᱜᱮᱭᱟ ᱵᱷᱤᱰᱤᱭᱳ ᱞᱩᱯ᱾ ᱵᱷᱤᱰᱤᱭᱳ ᱞᱩᱯ ᱱᱚᱰᱮ ᱡᱩᱫᱤ ᱵᱚᱱ ᱚᱱᱟ, ᱚᱱ ᱟᱠᱟᱫ ᱞᱤᱧ, ᱮᱱᱠᱷᱟᱱ ᱫᱚ ᱱᱚᱣᱟ ᱡᱩᱫᱤ ᱞᱤᱧ ᱯᱞᱮ ᱯᱩᱨᱟᱹᱣᱟ, ᱱᱚᱰᱮ ᱟᱨᱦᱚᱸ ᱮᱛᱚᱦᱚᱵ ᱠᱷᱚᱱ ᱟᱡ ᱛᱮᱜᱮ ᱯᱞᱮᱜᱼᱟ, ᱚᱱᱟ ᱵᱷᱤᱰᱤᱭᱳ ᱞᱩᱯ ᱠᱚ ᱢᱮᱱᱟ᱾ ᱱᱚᱰᱮ ᱥᱟᱯᱳᱡᱽ ᱱᱤᱛᱚᱜ ᱧᱮᱞ ᱢᱮ, ᱱᱚᱰᱮ ᱯᱞᱮ ᱯᱩᱨᱟᱹᱜᱼᱟ ᱟᱨ ᱤᱭᱟᱹᱜᱼᱟ, ᱟᱨ ᱫᱚᱲᱦᱟ ᱮᱛᱚᱦᱚᱵ ᱠᱷᱚᱱ ᱯᱞᱮᱜᱼᱟ᱾ ᱟᱨᱦᱚᱸ ᱱᱚᱜᱼᱚᱭ ᱧᱮᱞ ᱫᱟᱲᱮᱭᱟᱜᱼᱟ ᱯᱮ, ᱱᱚᱰᱮ ᱮᱛᱚᱦᱚᱵ ᱠᱷᱚᱱ ᱟᱨᱦᱚᱸ ᱯᱞᱮᱜᱼᱟ ᱚᱱᱟ ᱵᱷᱤᱰᱤᱭᱳ ᱜᱮ᱾ ᱱᱚᱜᱼᱚᱭ ᱛᱚᱨᱟ ᱧᱮᱞ ᱠᱮᱜᱼᱟ ᱯᱮ, ᱱᱚᱣᱟ ᱵᱷᱤᱰᱤᱭᱳ ᱞᱩᱯ ᱨᱮᱭᱟᱜ ᱫᱚ ᱱᱚᱜᱼᱚ ᱱᱚᱝᱠᱟ ᱯᱷᱤᱪᱟᱨ᱾ ᱟᱨ ᱱᱚᱜᱼᱚ ᱱᱚᱰᱮ ᱯᱮ ᱧᱮᱞᱮᱜᱼᱟ ᱠᱞᱤᱯ, ᱱᱚᱣᱟ ᱵᱷᱤᱰᱤᱭᱳ ᱠᱞᱤᱯ, ᱱᱚᱰᱮ ᱠᱷᱚᱱ ᱱᱚᱰᱮ ᱟᱯᱮ ᱢᱤᱫᱴᱟᱝ ᱡᱟᱦᱟᱱᱟᱜ ᱜᱮ ᱯᱷᱟᱭᱤᱞ ᱱᱮᱢ ᱯᱮ ᱮᱢ ᱫᱟᱲᱮᱭᱟᱜᱼᱟ᱾ ᱱᱚᱝᱠᱟ ᱯᱷᱟᱭᱤᱞ ᱱᱮᱢ ᱯᱮ ᱮᱢ ᱫᱟᱲᱮᱭᱟᱜᱼᱟ᱾ ᱛᱟᱨᱯᱚᱨᱮ ᱱᱚᱰᱮ ᱠᱷᱚᱱ ᱟᱯᱮ ᱱᱤᱱᱟᱹᱜ ᱢᱟᱨᱟᱝ ᱠᱞᱤᱯ ᱡᱩᱫᱤ ᱡᱟᱦᱟᱸᱭ ᱴᱷᱮᱱ ᱢᱤᱫ ᱦᱚᱲ ᱥᱮᱭᱟᱨ ᱫᱟᱲᱮᱭᱟᱜᱼᱟ ᱯᱮ, ᱥᱮᱭᱟᱨ ᱠᱞᱤᱯ, ᱱᱚᱰᱮ ᱯᱮ ᱠᱞᱤᱠ ᱞᱮᱠᱷᱟᱱ ᱫᱚ ᱥᱮᱭᱟᱨ ᱠᱞᱤᱯ᱾ ᱟᱨ ᱚᱠᱟ ᱪᱚᱝ ᱟᱯᱮ ᱯᱮ ᱠᱩᱥᱤᱭᱟᱜ ᱠᱟᱱᱟ, ᱚᱠᱟ ᱡᱩᱫᱤ ᱯᱮ ᱠᱩᱥᱤᱭᱟᱜ ᱠᱷᱟᱱ ᱱᱚᱰᱮ ᱠᱷᱚᱱ ᱯᱮ ᱥᱮᱭᱟᱨ ᱫᱟᱲᱮᱭᱟᱜᱼᱟ᱾ ᱱᱚᱜᱼᱚᱭ ᱥᱮᱭᱟᱨ ᱚᱯᱥᱚᱱ ᱦᱮᱡ ᱮᱱᱟ, ᱱᱚᱰᱮ ᱯᱮ ᱧᱮᱞ ᱠᱮᱜᱼᱟ ᱦᱳᱣᱟᱴᱥᱚᱯ ᱨᱮ, ᱵᱟᱝᱠᱷᱟᱱ ᱠᱚᱯᱤ ᱞᱤᱝᱠ ᱱᱚᱝᱠᱟ ᱯᱮ ᱥᱮᱭᱟᱨ ᱫᱟᱲᱮᱭᱟᱜᱼᱟ᱾ ᱚᱱᱟ ᱛᱟᱭᱚᱢ ᱟᱨ ᱵᱚᱱ ᱧᱮᱞ ᱫᱟᱲᱮᱭᱟᱜᱼᱟ ᱱᱚᱜᱼᱚ ᱱᱚᱰᱮ ᱠᱷᱚᱱ ᱜᱮ ᱯᱞᱮᱵᱮᱠ ᱥᱯᱤᱰ, ᱱᱚᱣᱟ ᱱᱚᱨᱢᱟᱞ, ᱱᱚᱣᱟ ᱫᱚ ᱥᱯᱤᱰ ᱪᱟᱹᱞᱩ ᱟᱠᱟᱱᱟ᱾ ᱱᱚᱣᱟ ᱠᱷᱟᱱ ᱫᱚ ᱟᱨᱦᱚᱸ ᱱᱚᱰᱮ ᱵᱚᱱ ᱠᱞᱤᱠ ᱞᱮᱠᱷᱟᱱ ᱫᱚ ᱥᱞᱳ ᱮᱱᱟ ᱪᱮ ᱥᱞᱳᱜᱼᱟ᱾ ᱱᱚᱜᱼᱚᱭ ᱧᱮᱞ ᱠᱮᱜᱼᱟ ᱯᱮ ᱱᱚᱝᱠᱟ ᱥᱞᱳ ᱮᱱᱟ᱾ ᱟᱨ ᱥᱯᱤᱰ ᱡᱩᱫᱤ ᱧᱮᱞ ᱥᱟᱱᱟᱭᱮᱫ ᱯᱮᱭᱟ, ᱱᱚᱝᱠᱟ ᱥᱞᱳ ᱮᱱᱟ᱾ ᱟᱨ ᱥᱯᱤᱰ ᱡᱩᱫᱤ ᱧᱮᱞ ᱥᱟᱱᱟᱭᱮᱫ ᱯᱮᱭᱟ, ᱱᱚᱰᱮ ᱠᱷᱚᱱ ᱜᱮ ᱱᱚᱜᱼᱚᱭ ᱥᱟᱯᱳᱡᱽ ᱱᱚᱣᱟ ᱞᱤᱧ ᱠᱞᱤᱠ ᱠᱮᱜᱼᱟ, ᱟᱨ ᱱᱚᱰᱮ ᱞᱤᱧ ᱯᱞᱮᱭᱟ᱾ ᱱᱚᱜᱼᱚᱭ ᱧᱮᱞ ᱯᱮ ᱥᱯᱤᱰ ᱮᱱᱟ ᱵᱷᱤᱰᱤᱭᱳ᱾ ᱟᱨ ᱱᱚᱨᱢᱟᱞ ᱢᱳᱰ ᱨᱮᱜᱮ ᱵᱚᱱ ᱫᱚᱦᱚ ᱠᱟᱜᱼᱟ ᱟᱵᱚ ᱫᱚ, ᱱᱚᱨᱢᱟᱞ᱾ ᱚᱱᱟ ᱛᱟᱭᱚᱢ ᱟᱨ ᱫᱚᱲᱦᱟ ᱵᱚᱱ ᱪᱟᱞᱟᱜᱼᱟ, ᱱᱚᱣᱟ ᱵᱚᱱ ᱧᱮᱞ ᱠᱮᱜᱼᱟ, ᱱᱚᱣᱟ ᱦᱚᱸᱵᱚᱱ ᱧᱮᱞ ᱠᱮᱜᱼᱟ᱾ ᱛᱟᱨᱯᱚᱨᱮ ᱱᱚᱜᱼᱚ ᱱᱚᱣᱟ ᱪᱮᱫ ᱞᱮᱠᱟ ᱨᱮᱵᱚᱱ ᱚᱯᱷᱟ ᱱᱚᱣᱟ? ᱮᱱᱠᱷᱟᱱ ᱚᱱᱟ ᱠᱷᱟᱱ ᱫᱚ ᱱᱤᱡᱮᱨ ᱪᱮᱱᱮᱞ ᱵᱚᱱ ᱪᱟᱞᱟᱜᱼᱟ᱾ ᱱᱚᱰᱮ ᱪᱮᱱᱮᱞ ᱵᱚᱱ ᱪᱟᱞᱟᱣᱮᱱᱟ, ᱱᱚᱰᱮ ᱥᱮᱴᱤᱝ, ᱥᱮᱴᱤᱝ ᱛᱟᱭᱚᱢ ᱱᱚᱜᱼᱚᱭ ᱮᱠᱥᱮᱥᱤᱵᱤᱞᱤᱴᱤ ᱱᱚᱜᱼᱚᱭ ᱯᱮ ᱧᱮᱞᱮᱜᱼᱟ, ᱱᱚᱰᱮ ᱮᱠᱥᱮᱥᱤᱵᱤᱞᱤᱴᱤ ᱱᱚᱰᱮ ᱞᱤᱧ ᱚᱯᱷ ᱠᱮᱜᱼᱟ᱾ ᱠᱷᱟᱱ ᱱᱤᱛᱚᱜ ᱵᱚᱱ ᱧᱮᱞ ᱫᱟᱲᱮᱭᱟᱜᱼᱟ ᱚᱱᱟ ᱵᱷᱤᱰᱤᱭᱳ ᱜᱮ᱾ ᱱᱚᱣᱟ ᱵᱚᱱ ᱧᱮᱞᱟ᱾ ᱱᱚᱰᱮ ᱛᱟᱦᱮᱸ ᱡᱚᱜ ᱚᱰᱚᱠᱚᱜ ᱠᱟᱱ ᱛᱟᱦᱮᱸ ᱡᱚᱜ ᱪᱮ ᱱᱚᱛᱮ ᱱᱮᱠᱥᱴ ᱞᱟᱹᱜᱤᱫ ᱠᱚ ᱮᱢᱟᱱ ᱠᱚ, ᱢᱟᱱᱮ ᱱᱚᱰᱮ ᱨᱤᱯᱞᱮ ᱞᱟᱹᱜᱤᱫ, ᱨᱤᱯᱷᱨᱮᱥ ᱞᱟᱹᱜᱤᱫ ᱚᱯᱥᱚᱱ ᱠᱚ ᱦᱤᱡᱩᱜ ᱠᱟᱱ ᱛᱟᱦᱮᱸ, ᱚᱱᱟ ᱠᱚ ᱱᱤᱛᱚᱜ ᱚᱯᱷ ᱮᱱᱟ᱾ ᱱᱚᱣᱟ ᱯᱮ ᱧᱮᱞ ᱠᱮᱜᱼᱟ᱾ ᱚᱱᱟ ᱛᱟᱭᱚᱢ ᱟᱨᱦᱚᱸ ᱱᱚᱣᱟ ᱵᱷᱤᱰᱤᱭᱳ ᱠᱚ ᱡᱩᱫᱤ ᱥᱮᱵᱷ ᱥᱟᱱᱟᱭᱮᱫ ᱵᱚᱱᱟ, ᱱᱚᱜᱼᱚ ᱱᱚᱰᱮ ᱥᱮᱵᱷ ᱫᱟᱲᱮᱭᱟᱜᱼᱟ ᱵᱚᱱ᱾ ᱱᱚᱜᱼᱚ ᱱᱚᱝᱠᱟ ᱥᱮᱵᱷ᱾ ᱟᱹᱰᱤᱜᱟᱱ ᱥᱮᱵᱷ ᱠᱟᱛᱮ ᱤᱧ ᱫᱚᱦᱚ ᱟᱠᱟᱫ, ᱚᱱᱟᱛᱮ ᱵᱟᱭ ᱤᱭᱟᱹᱭᱮᱫᱼᱟ, ᱥᱟᱯᱳᱨᱴᱮᱜᱼᱟ᱾ ᱛᱟᱨᱯᱚᱨᱮ ᱚᱱᱠᱟᱜᱮ ᱟᱨᱦᱚᱸ ᱵᱚᱱ ᱧᱮᱞᱟ, ᱱᱚᱰᱮ ᱥᱮᱴᱤᱝ ᱵᱚᱱ ᱪᱟᱞᱟᱜᱼᱟ᱾ ᱥᱮᱴᱤᱝ ᱪᱟᱞᱟᱣ ᱠᱟᱛᱮ ᱱᱚᱜᱼᱚᱭ ᱟᱹᱰᱤᱜᱟᱱ ᱚᱯᱥᱚᱱ ᱢᱮᱱᱟᱜᱼᱟ, ᱡᱮᱱᱟᱨᱮᱞ, ᱯᱷᱩᱞ ᱥᱠᱨᱤᱱ ᱡᱩᱢ, ᱱᱚᱜᱼᱚᱭ ᱰᱚᱵᱚᱞ ᱴᱮᱯ ᱴᱩ ᱥᱤ, ᱵᱟᱨ ᱫᱷᱟᱣ ᱵᱚᱱ ᱠᱞᱤᱠ ᱞᱮᱠᱷᱟᱱ ᱜᱮ ᱚᱱᱟ 10 ᱥᱮᱠᱮᱱᱰ ᱚᱱᱟ ᱯᱷᱚᱨᱣᱟᱨᱰᱚᱜᱼᱟ, 10 ᱥᱮᱠᱮᱱᱰ ᱰᱤᱭᱩᱨᱮᱥᱚᱱ ᱵᱷᱤᱰᱤᱭᱳ ᱯᱷᱚᱨᱣᱟᱨᱰᱚᱜᱼᱟ᱾ ᱞᱳᱠᱮᱥᱚᱱ, ᱛᱟᱨᱯᱚᱨᱮ ᱱᱚᱰᱮ ᱦᱚᱸᱯᱮ ᱧᱮᱞ ᱫᱟᱲᱮᱭᱟᱜ ᱠᱟᱱᱟ ᱨᱮᱥᱴᱨᱤᱠᱴ ᱢᱳᱰ, ᱱᱚᱣᱟ ᱠᱷᱟᱱ ᱫᱚ ᱨᱮᱥᱴᱨᱤᱠᱴ ᱢᱳᱰ ᱵᱷᱤᱰᱤᱭᱳ, ᱢᱟᱱᱮ ᱟᱹᱛᱷᱟᱹᱲᱤ ᱡᱟᱦᱟᱱ ᱵᱷᱤᱰᱤᱭᱳ ᱫᱚ ᱵᱟᱢ ᱧᱮᱞ ᱫᱟᱲᱮᱭᱟᱜᱼᱟ, ᱵᱮᱥ ᱵᱮᱥ ᱵᱷᱤᱰᱤᱭᱳ ᱜᱮ ᱦᱤᱡᱩᱜᱼᱟ ᱱᱚᱣᱟ ᱨᱮᱥᱴᱨᱤᱠᱴ ᱢᱳᱰ ᱠᱷᱟᱱ ᱫᱚ᱾ ᱟᱨ ᱱᱚᱰᱮ ᱮᱯᱤᱭᱟᱨᱮᱱᱥ ᱯᱮ ᱧᱮᱞᱮᱜᱼᱟ, ᱱᱚᱰᱮ ᱢᱟ ᱞᱟᱭᱤᱴ ᱰᱟᱨᱠ ᱱᱚᱣᱟ ᱯᱮ ᱮᱢ ᱫᱟᱲᱮᱭᱟᱜᱼᱟ᱾ ᱚᱱᱟ ᱛᱟᱭᱚᱢ ᱞᱟᱭᱤᱴ ᱦᱚᱸ ᱱᱚᱝᱠᱟ ᱛᱷᱮᱢ ᱵᱚᱱ ᱮᱢ ᱫᱟᱲᱮᱭᱟᱜᱼᱟ᱾ ᱟᱨ ᱟᱯᱞᱳᱰ, ᱱᱚᱰᱮ ᱟᱯᱞᱳᱰ ᱚᱯᱥᱚᱱ, ᱱᱚᱰᱮ ᱡᱩᱫᱤ ᱣᱟᱭᱯᱷᱟᱭ ᱛᱮ ᱟᱯᱮ ᱟᱯᱞᱳᱰ ᱥᱟᱱᱟᱭᱮᱫ ᱯᱮ ᱵᱷᱤᱰᱤᱭᱳ, ᱮᱱᱠᱷᱟᱱ ᱱᱚᱰᱮ ᱥᱤᱞᱮᱠᱴ ᱯᱮ, ᱱᱚᱰᱮ ᱣᱟᱭᱯᱷᱟᱭ᱾ ᱟᱨ ᱢᱳᱵᱟᱭᱤᱞ ᱱᱮᱴᱣᱟᱨᱠ ᱰᱟᱴᱟ ᱛᱮ ᱡᱩᱫᱤ ᱯᱮ ᱟᱯᱞᱳᱰ ᱥᱟᱱᱟᱭᱮᱫ ᱯᱮ, ᱮᱱᱠᱷᱟᱱ ᱱᱚᱰᱮ ᱠᱞᱤᱠ᱾ ᱚᱱᱠᱟ᱾ ᱛᱟᱨᱯᱚᱨᱮ ᱚᱱᱟ ᱛᱟᱭᱚᱢ ᱵᱷᱤᱰᱤᱭᱳ ᱚᱴᱳ ᱯᱞᱮ, ᱱᱚᱣᱟ ᱚᱴᱳ ᱯᱞᱮ ᱦᱟᱸᱰᱮ ᱠᱷᱚᱱ ᱦᱚᱸᱯᱮ ᱚᱴᱳ ᱯᱞᱮ ᱯᱮ ᱚᱱ ᱚᱯᱷ ᱫᱟᱲᱮᱭᱟᱜᱼᱟ, ᱱᱚᱰᱮ ᱠᱷᱚᱱ ᱦᱚᱸᱯᱮ ᱚᱱ ᱚᱯᱷ ᱫᱟᱲᱮᱭᱟᱜᱼᱟ ᱚᱴᱳ ᱯᱞᱮ᱾ ᱦᱮᱸ, ᱵᱮᱠ ᱠᱮᱭᱟ ᱵᱚᱱ᱾ ᱵᱷᱤᱰᱤᱭᱳ ᱠᱣᱟᱞᱤᱴᱤ ᱯᱨᱤᱯᱷᱟᱨᱮᱱᱥ, ᱱᱚᱰᱮ ᱠᱷᱚᱱ ᱦᱚᱸ ᱦᱟᱭᱟᱨ ᱯᱤᱠᱪᱟᱨ ᱠᱣᱟᱞᱤᱴᱤ, ᱟᱨ ᱱᱚᱰᱮ ᱦᱩᱭᱩᱜ ᱠᱟᱱᱟ ᱱᱚᱜᱼᱚᱭ ᱵᱷᱤᱰᱤᱭᱳ ᱠᱣᱟᱞᱤᱴᱤ ᱚᱱ ᱣᱟᱭᱯᱷᱟᱭ᱾ ᱣᱟᱭᱯᱷᱟᱭ ᱛᱮ ᱡᱩᱫᱤ ᱦᱟᱭ ᱠᱣᱟᱞᱤᱴᱤ ᱧᱮᱞ ᱥᱟᱱᱟᱭᱮᱫ ᱯᱮ, ᱱᱚᱰᱮ ᱚᱱ ᱟᱯᱮ᱾ ᱰᱟᱴᱟ ᱥᱮᱵᱷᱟᱨ ᱦᱚᱸᱯᱮ ᱰᱟᱴᱟ ᱯᱮ ᱥᱮᱵᱷ ᱫᱟᱲᱮᱭᱟᱜᱼᱟ᱾ ᱟᱨ ᱱᱚᱰᱮ ᱚᱴᱳ ᱨᱮᱠᱚᱢᱮᱱᱰ, ᱱᱚᱰᱮ ᱠᱷᱚᱱ ᱦᱚᱸ ᱵᱷᱤᱰᱤᱭᱳ ᱠᱣᱟᱞᱤᱴᱤ ᱯᱮ ᱵᱟᱪᱷᱟᱣ ᱫᱟᱲᱮᱭᱟᱜᱼᱟ᱾ ᱛᱟᱨᱯᱚᱨᱮ ᱰᱟᱣᱩᱱᱞᱳᱰ, ᱰᱟᱣᱩᱱᱞᱳᱰ ᱨᱮ ᱱᱚᱰᱮ ᱰᱟᱣᱩᱱᱞᱳᱰ ᱠᱣᱟᱞᱤᱴᱤ ᱦᱚᱸ ᱱᱚᱰᱮ ᱯᱮ ᱤᱭᱟᱹ ᱫᱟᱲᱮᱭᱟᱜᱼᱟ, ᱛᱤᱱᱟᱹᱜ ᱠᱣᱟᱞᱤᱴᱤ ᱡᱩᱫᱤ ᱯᱮ ᱰᱟᱣᱩᱱᱞᱳᱰᱟ, ᱱᱚᱣᱟ ᱨᱮᱯᱮ ᱥᱤᱞᱮᱠᱥᱚᱱ ᱠᱟᱜᱼᱟ, ᱮᱱᱠᱷᱟᱱ ᱦᱟᱭ ᱠᱣᱟᱞᱤᱴᱤ ᱜᱮ ᱰᱟᱣᱩᱱᱞᱳᱰᱚᱜᱼᱟ᱾ ᱟᱨ ᱡᱩᱫᱤ ᱱᱚᱰᱮ ᱯᱮ ᱥᱤᱞᱮᱠᱥᱚᱱ ᱟᱠᱟᱜᱼᱟ, ᱮᱱᱠᱷᱟᱱ ᱫᱚ ᱱᱚᱣᱟ 360 ᱯᱤᱠᱥᱮᱞ ᱠᱣᱟᱞᱤᱴᱤ ᱜᱮ ᱰᱟᱣᱩᱱᱞᱳᱰᱚᱜᱼᱟ᱾ ᱛᱟᱨᱯᱚᱨᱮ ᱰᱟᱣᱩᱱᱞᱳᱰ ᱨᱮᱦᱚᱸ ᱱᱚᱜᱼᱚ ᱱᱚᱰᱮ ᱢᱮᱱᱟᱜᱼᱟ, SD card ᱨᱮ ᱰᱟᱣᱩᱱᱞᱳᱰᱚᱜᱼᱟ᱾ ᱱᱚᱣᱟ ᱡᱩᱫᱤ ᱯᱮ ᱚᱱ ᱟᱠᱟᱜᱼᱟ, ᱟᱨ ᱡᱩᱫᱤ ᱵᱟᱯᱮ ᱚᱱ ᱟᱠᱟᱜᱼᱟ, ᱮᱱᱠᱷᱟᱱ ᱯᱷᱳᱱ ᱢᱮᱢᱳᱨᱤ ᱨᱮ ᱰᱟᱣᱩᱱᱞᱳᱰᱚᱜᱼᱟ᱾ ᱱᱚᱰᱮ ᱡᱩᱫᱤ ᱯᱮ ᱚᱯᱷ ᱟᱠᱟᱫ ᱠᱷᱟᱱ, ᱱᱚᱰᱮ ᱠᱷᱟᱱ ᱫᱚ SD card ᱨᱮ, ᱟᱯᱮᱭᱟᱜ ᱢᱮᱢᱳᱨᱤ ᱠᱟᱨᱰ ᱨᱮ ᱰᱟᱣᱩᱱᱞᱳᱰᱚᱜᱼᱟ᱾ ᱱᱚᱣᱟ ᱯᱮ ᱧᱮᱞ ᱠᱮᱜᱼᱟ, ᱰᱟᱣᱩᱱᱞᱳᱰ ᱳᱵᱷᱟᱨ ᱣᱟᱭᱯᱷᱟᱭ ᱚᱱᱞᱤ᱾ ᱡᱩᱫᱤ ᱣᱟᱭᱯᱷᱟᱭ ᱛᱮᱜᱮ ᱥᱩᱢᱩᱝ ᱛᱮ ᱰᱟᱣᱩᱱᱞᱳᱰ ᱥᱟᱱᱟᱭᱮᱫ ᱯᱮ, ᱱᱚᱰᱮ ᱯᱮ ᱚᱱᱟ᱾ ᱚᱱᱟ ᱛᱟᱭᱚᱢ ᱱᱚᱣᱟ ᱰᱟᱣᱩᱱᱞᱳᱰ ᱵᱚᱱ ᱧᱮᱞ ᱠᱮᱜᱼᱟ᱾ Watch on TV. ᱛᱟᱨᱯᱚᱨᱮ ᱞᱟᱭᱤᱵᱷ ᱪᱮᱴ, ᱚᱱᱟ ᱞᱟᱭᱤᱵᱷ ᱪᱮᱴ ᱦᱚᱸᱯᱮ ᱚᱱ ᱚᱯᱷ ᱫᱟᱲᱮᱭᱟᱜᱼᱟ᱾ ᱚᱱᱟ ᱛᱟᱭᱚᱢ ᱧᱮᱞ ᱠᱮᱜᱼᱟ ᱯᱮ ᱥᱟᱱᱟᱢᱟᱜ᱾ ᱟᱨ ᱱᱚᱜᱼᱚ ᱱᱚᱰᱮ ᱞᱟᱛᱟᱨ ᱨᱮ ᱢᱮᱱᱟᱜᱼᱟ ᱥᱟᱵᱥᱠᱨᱤᱯᱥᱚᱱ ᱞᱟᱭᱵᱨᱮᱨᱤ, ᱱᱚᱰᱮ ᱫᱚᱯᱮ ᱧᱮᱞ ᱫᱟᱲᱮᱭᱟᱜᱼᱟ ᱯᱮ ᱵᱷᱤᱰᱤᱭᱳ ᱦᱤᱥᱴᱨᱤ ᱪᱮᱫ ᱪᱮᱫ ᱯᱮ ᱧᱮᱞ ᱟᱠᱟᱜᱼᱟ, ᱱᱚᱰᱮ ᱠᱷᱚᱱ ᱵᱷᱤᱰᱤᱭᱳ ᱦᱤᱥᱴᱨᱤ ᱯᱮ ᱧᱮᱞ ᱫᱟᱲᱮᱭᱟᱜᱼᱟ᱾ ᱢᱟᱱᱮ ᱢᱟᱲᱟᱝ ᱛᱮ ᱞᱟᱦᱟᱛᱮ ᱪᱮᱫ ᱪᱮᱫ ᱵᱷᱤᱰᱤᱭᱳ ᱯᱮ ᱧᱮᱞ ᱟᱠᱟᱜᱼᱟ, ᱚᱱᱟ ᱠᱚᱯᱮ ᱧᱮᱞ ᱫᱟᱲᱮᱭᱟᱜᱼᱟ ᱵᱷᱤᱰᱤᱭᱳ ᱦᱤᱥᱴᱨᱤ ᱨᱮ᱾ ᱛᱟᱨᱯᱚᱨᱮ ᱟᱯᱮᱭᱟᱜ ᱵᱷᱤᱰᱤᱭᱳ ᱯᱮ ᱧᱮᱞ ᱫᱟᱲᱮᱭᱟᱜᱼᱟ, ᱱᱚᱰᱮ ᱛᱤᱱᱟᱹᱜ ᱜᱟᱱ ᱯᱮ ᱰᱟᱣᱩᱱᱞᱳᱰ ᱟᱠᱟᱫ ᱱᱚᱰᱮ ᱧᱮᱞᱟᱯᱮ᱾ ᱢᱩᱵᱷᱤ, your clips, ᱱᱚᱜᱼᱚ ᱱᱟ ᱢᱤᱫᱴᱟᱝ ᱪᱤᱠᱟᱹᱛᱮ ᱦᱟᱸᱰᱮ ᱡᱟᱦᱟᱸ ᱨᱮᱞᱤᱧ ᱤᱭᱟᱹ ᱞᱟᱜᱼᱟ, ᱤᱭᱚᱨ ᱠᱞᱤᱯᱥ, ᱱᱚᱜᱼᱚ ᱱᱚᱰᱮ ᱞᱤᱧ ᱠᱞᱤᱠ ᱞᱮᱠᱷᱟᱱ ᱜᱮ ᱚᱱᱟ ᱠᱞᱤᱯᱥ ᱱᱚᱜᱼᱚᱭ ᱯᱮ ᱧᱮᱞ ᱫᱟᱲᱮᱭᱟᱜᱼᱟ᱾ ᱱᱚᱰᱮ ᱠᱷᱚᱱ ᱦᱚᱸᱯᱮ ᱥᱮᱭᱟᱨ ᱫᱟᱲᱮᱭᱟᱜᱼᱟ ᱦᱚᱠᱤ᱾ ᱱᱚᱣᱟ ᱯᱮ ᱧᱮᱞ ᱠᱮᱜᱼᱟ᱾ ᱛᱟᱨᱯᱚᱨᱮ ᱱᱤᱭᱩ ᱯᱞᱮᱞᱤᱥᱴ, ᱱᱚᱰᱮ ᱦᱚᱸᱯᱮ ᱮᱰ ᱫᱟᱲᱮᱭᱟᱜᱼᱟ᱾ ᱱᱤᱭᱩ ᱯᱞᱮᱞᱤᱥᱴ ᱮᱰ ᱠᱟᱛᱮ ᱱᱚᱰᱮ ᱟᱯᱮᱭᱟᱜ ᱯᱞᱮᱞᱤᱥᱴ ᱨᱮᱯᱮ ᱮᱰ ᱫᱟᱲᱮᱭᱟᱜᱼᱟ᱾ ᱚᱱᱟ ᱛᱟᱭᱚᱢ ᱵᱚᱱ ᱧᱮᱞᱟ, ᱱᱚᱣᱟ ᱞᱟᱭᱤᱠ ᱵᱷᱤᱰᱤᱭᱳ, ᱛᱤᱱᱟᱹᱜ ᱯᱮ ᱞᱟᱭᱤᱠ ᱟᱠᱟᱫ, ᱚᱱᱟ ᱡᱚᱛᱚ ᱯᱮ ᱧᱮᱞ ᱫᱟᱲᱮᱭᱟᱜᱼᱟ᱾ ᱛᱚ ᱥᱟᱱᱟᱢ ᱵᱚᱭᱦᱟ ᱢᱤᱥᱤ ᱠᱚ, ᱱᱚᱣᱟ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ? ᱡᱩᱫᱤ ᱯᱮ ᱠᱩᱥᱤᱭᱟᱜ ᱠᱟᱱᱟ, ᱮᱱᱠᱷᱟᱱ ᱫᱚ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ ᱟᱨ ᱥᱟᱵᱥᱠᱨᱟᱭᱤᱵ ᱛᱟᱵᱚᱱ ᱯᱮ᱾ ᱢᱟ ᱛᱚᱵᱮ ᱫᱚ ᱱᱤᱱᱟᱹᱜ ᱢᱮᱱ ᱠᱟᱛᱮᱱ ᱜᱮ ᱛᱮᱦᱮᱧ ᱫᱚᱧ ᱱᱤᱱᱟᱹᱜ ᱨᱮᱜᱮᱧ ᱠᱮᱪᱮᱫᱮᱜᱼᱟ᱾ ᱛᱚᱵᱮ ᱥᱟᱱᱟᱢ ᱠᱚ ᱢᱟ ᱛᱚᱵᱮ ᱫᱚ ᱡᱚᱦᱟᱨ᱾